ᱡᱚᱢᱢᱩ ᱠᱟᱥᱢᱤᱨ ᱯᱚᱱᱚᱛ ᱨᱮ 5 ᱥᱮᱨᱢᱟ ᱩᱢᱮᱨᱟᱱ ᱢᱤᱫ ᱛᱤᱨᱞᱟᱹ ᱫᱤᱥᱚᱢ ᱨᱮᱱ ᱢᱟᱨᱟᱝ ᱢᱚᱱᱛᱨᱤ ᱱᱚᱨᱮᱱᱫᱨᱚ ᱢᱳᱫᱤ ᱴᱷᱮᱱ ᱚᱱᱞᱟᱭᱤᱱ ᱛᱮ ᱪᱟᱞᱟᱜ ᱠᱟᱱ ᱠᱞᱟᱥ ᱨᱮᱭᱟᱜ ᱚᱠᱛᱚ ᱛᱷᱚᱲᱟ ᱠᱚᱢᱟᱣ ᱨᱮᱭᱟᱜ ᱟᱨᱫᱟᱥ ᱮ ᱫᱚᱦᱚ ᱞᱮᱫᱟ᱾ ᱟᱨ ᱚᱱᱟ ᱵᱷᱤᱰᱤᱭᱳ ᱥᱳᱥᱟᱞ ᱢᱤᱰᱤᱭᱟ ᱨᱮ ᱵᱷᱟᱭᱨᱟᱞ ᱮᱱ ᱛᱟᱭᱚᱢ ᱜᱮ ᱡᱚᱢᱢᱩ ᱠᱟᱥᱢᱤᱨ ᱨᱮᱱ ᱞᱮᱯᱷᱴᱮᱱᱮᱱᱴ ᱜᱚᱵᱷᱚᱨᱱᱚᱨ ᱢᱚᱱᱳᱡᱽ ᱥᱤᱱᱦᱟ ᱵᱷᱟᱨᱪᱩᱣᱟᱞ ᱠᱞᱟᱥ ᱨᱮᱭᱟᱜ ᱚᱠᱛᱚ ᱠᱚ ᱠᱚᱢᱟᱣ ᱨᱮᱭᱟᱜ ᱠᱟᱛᱷᱟᱭ ᱞᱟᱹᱭ ᱟᱠᱟᱫᱟ᱾ ᱛᱷᱚᱲᱟ ᱠᱚᱢᱟᱣ ᱨᱮᱭᱟᱜ ᱟᱨᱫᱟᱥ ᱮ ᱫᱚᱦᱚ ᱞᱮᱫᱟ᱾ ᱯᱟᱧᱡᱟᱵᱽ ᱯᱚᱱᱚᱛ ᱨᱮᱭᱟᱜ ᱚᱢᱨᱤᱛᱥᱚᱨ ᱨᱮᱱ ᱵᱤᱫᱷᱟᱭᱚᱠ ᱱᱚᱵᱽᱡᱚᱛ ᱥᱤᱝ ᱥᱤᱫᱷᱩ ᱱᱤᱠᱷᱳᱡᱽ, ᱢᱮᱱᱫᱚ ᱵᱟᱭ ᱧᱟᱢᱚᱜ ᱠᱟᱱᱟ ᱢᱮᱱᱛᱮ ᱢᱤᱫᱴᱟᱝ ᱯᱳᱥᱴᱟᱨ ᱦᱚᱸ ᱪᱷᱟᱯᱟᱣ ᱟᱠᱟᱱᱟ᱾ ᱟᱨ ᱚᱱᱟ ᱯᱳᱥᱴᱟᱨ ᱨᱮ ᱚᱞ ᱛᱟᱦᱮᱸ ᱠᱟᱱᱟ, ᱡᱟᱦᱟᱸᱭ ᱱᱚᱵᱽᱡᱚᱛ ᱥᱤᱝ ᱥᱤᱫᱷᱩ ᱠᱚ ᱧᱟᱢᱮᱭᱟ, ᱩᱱᱠᱩ 50,000 ᱴᱟᱠᱟ ᱯᱩᱨᱚᱥᱠᱟᱨ ᱠᱚ ᱧᱟᱢᱟ ᱢᱮᱱᱛᱮ ᱠᱚ ᱞᱟᱹᱭ ᱟᱠᱟᱫᱟ᱾ ᱚᱢᱨᱤᱛᱥᱚᱨ ᱠᱷᱚᱱ ᱡᱤᱛᱠᱟᱹᱨ ᱛᱟᱭᱚᱢ ᱱᱚᱵᱽᱡᱚᱛ ᱥᱤᱝ ᱥᱤᱫᱷᱩ 4 ᱥᱮᱨᱢᱟ ᱠᱷᱚᱱ ᱵᱟᱹᱲᱛᱤ ᱦᱩᱭᱩᱜ ᱠᱟᱱ ᱨᱮᱦᱚᱸ ᱢᱤᱫ ᱴᱷᱟᱶ ᱦᱚᱸ ᱵᱟᱝ ᱮ ᱧᱮᱞ ᱧᱟᱢ ᱟᱠᱟᱱᱟ᱾ ᱡᱮᱜᱮᱛ ᱡᱟᱠᱟᱛ ᱨᱮ ᱫᱟᱜ ᱨᱮᱭᱟᱜ ᱚᱵᱷᱟᱵᱽ ᱵᱟᱹᱱᱩᱜ, ᱢᱮᱱᱠᱷᱟᱱ ᱫᱤᱥᱚᱢ ᱨᱮᱭᱟᱜ ᱱᱤᱛ ᱦᱚᱸ ᱱᱚᱝᱠᱟᱱ ᱴᱚᱴᱷᱟ ᱠᱚ ᱢᱮᱱᱟᱜᱼᱟ, ᱡᱟᱦᱟᱸ ᱠᱚᱨᱮ ᱫᱚ ᱧᱩ ᱫᱟᱜ ᱨᱮᱭᱟᱜ ᱟᱱᱟᱴ ᱢᱮᱱᱟᱜᱼᱟ᱾ ᱚᱱᱠᱟ ᱜᱮ ᱥᱟᱢᱵᱟᱨ ᱟᱛᱳ ᱨᱮᱱ ᱦᱚᱲ ᱠᱚ ᱧᱩ ᱫᱟᱜ ᱨᱮᱭᱟᱜ ᱴᱷᱤᱠ ᱥᱟᱺᱦᱤᱡ ᱵᱮᱵᱚᱥᱛᱷᱟ ᱵᱟᱹᱱᱩᱜ ᱛᱮ ᱯᱩᱠᱷᱨᱤ ᱠᱚᱨᱮᱱᱟᱜ ᱵᱟᱹᱲᱤᱡ ᱫᱟᱜ ᱜᱮ ᱧᱩᱭ ᱦᱩᱭᱩᱜ ᱠᱟᱱ ᱛᱟᱠᱚᱣᱟ᱾ ᱟᱥᱟᱢ ᱯᱚᱱᱚᱛ ᱨᱮᱭᱟᱜ ᱜᱩᱣᱟᱦᱟᱴᱤ ᱢᱮᱰᱤᱠᱮᱞ ᱠᱚᱞᱮᱡᱽ ᱦᱟᱥᱯᱟᱛᱟᱞ ᱨᱮ ᱰᱚᱠᱴᱚᱨ ᱠᱚ ᱵᱤᱠᱠᱷᱳᱵᱷ ᱛᱟᱞᱟᱛᱮ ᱟᱠᱚᱣᱟᱜ ᱨᱟᱹᱜᱤ ᱠᱚ ᱥᱚᱫᱚᱨ ᱞᱮᱫᱟ᱾ 2021 ᱥᱟᱹᱦᱤᱛ ᱨᱮᱭᱟᱜ 1 ᱡᱩᱱ ᱨᱮ ᱟᱥᱟᱢ ᱯᱚᱱᱚᱛ ᱦᱳᱡᱟᱭ ᱡᱮᱞᱟ ᱨᱮ ᱢᱤᱫ ᱨᱩᱜᱤ ᱜᱚᱡ ᱜᱩᱨ ᱮᱱᱟ᱾ ᱟᱨ ᱚᱱᱟ ᱛᱟᱭᱚᱢ ᱟᱹᱰᱤ ᱜᱟᱱ ᱦᱚᱲ ᱰᱚᱠᱴᱚᱨ ᱠᱚ ᱵᱤᱨᱳᱫᱷ ᱨᱮ ᱵᱤᱠᱠᱷᱳᱵᱷ ᱠᱚ ᱩᱫᱩᱜ ᱠᱮᱫᱟ᱾ ᱟᱨ ᱚᱱᱟ ᱨᱮᱭᱟᱜ ᱯᱨᱚᱛᱤᱵᱟᱫ ᱞᱮᱠᱟ ᱛᱮᱜᱮ 2 ᱡᱩᱱ ᱨᱮ ᱰᱚᱠᱴᱚᱨ ᱠᱚᱦᱚᱸ ᱟᱠᱚᱣᱟᱜ ᱨᱟᱹᱜᱤ ᱠᱚ ᱥᱚᱫᱚᱨ ᱠᱮᱫᱟ ᱵᱤᱠᱠᱷᱳᱵᱷ ᱛᱟᱞᱟᱛᱮ᱾ ᱵᱷᱟᱨᱚᱛ ᱫᱤᱥᱚᱢ ᱨᱮ ᱠᱳᱨᱳᱱᱟ ᱟᱡᱟᱨ ᱨᱮᱭᱟᱜ ᱫᱚᱥᱟᱨ ᱚᱨᱥᱚᱝ ᱪᱟᱞᱟᱜ ᱠᱟᱱᱟ᱾ ᱟᱨ ᱱᱚᱣᱟ ᱟᱡᱟᱨ ᱨᱮᱭᱟᱜ ᱚᱨᱥᱚᱝ ᱯᱟᱲᱟᱣ ᱟᱠᱟᱱᱟ ᱟᱹᱰᱤ ᱜᱟᱱ ᱨᱮᱸᱜᱮᱡ ᱱᱟᱪᱟᱨ ᱜᱷᱟᱨᱚᱸᱡᱽ ᱨᱮ᱾ ᱟᱹᱰᱤ ᱜᱟᱱ ᱜᱷᱟᱨᱚᱸᱡᱽ ᱴᱷᱤᱠ ᱥᱟᱺᱦᱤᱡ ᱡᱚᱢ ᱧᱩ ᱵᱟᱝ ᱠᱚ ᱠᱩᱞᱟᱹᱣ ᱫᱟᱲᱮᱭᱟᱜ ᱠᱟᱱᱟ᱾ ᱟᱨ ᱱᱚᱝᱠᱟᱱ ᱢᱩᱦᱤᱢ ᱚᱠᱛᱚ ᱨᱮ ᱩᱱᱠᱩ ᱯᱟᱥᱮ ᱨᱮᱠᱚ ᱛᱤᱸᱜᱩᱭᱮᱱᱟ ᱮᱥᱤᱰ ᱛᱮᱠᱚ ᱟᱠᱨᱟᱱᱛᱚ ᱟᱠᱟᱱ ᱛᱤᱨᱞᱟᱹ ᱠᱚ᱾ ᱩᱛᱛᱚᱨ ᱯᱨᱚᱫᱮᱥ ᱯᱚᱱᱚᱛ ᱨᱮ ᱟᱹᱰᱤ ᱜᱟᱱ ᱨᱮᱸᱜᱮᱡ ᱱᱟᱪᱟᱨ ᱜᱷᱟᱨᱚᱸᱡᱽ ᱨᱮᱱ ᱦᱚᱲ ᱠᱚ ᱵᱮᱯᱩᱭᱥᱟᱹ ᱛᱮ ᱡᱚᱢ ᱧᱩᱣᱟᱜ ᱠᱚ ᱮᱢᱟᱣᱟᱠᱚ ᱠᱟᱱᱟ᱾ ᱦᱟᱭᱫᱨᱟᱵᱟᱫᱽ ᱨᱮᱱ 13 ᱥᱮᱨᱢᱟ ᱩᱢᱮᱨᱟᱱ ᱢᱤᱫ ᱛᱤᱨᱞᱟᱹ ᱯᱟᱨᱚᱢᱮᱱ 31 ᱟᱱᱟᱝ ᱢᱮ ᱨᱮ 84 ᱴᱤᱲᱤᱡ ᱚᱠᱛᱚ ᱨᱮ 84 ᱜᱚᱴᱟᱝ ᱴᱟᱭᱤᱞᱥ ᱨᱟᱹᱯᱩᱫ ᱠᱟᱛᱮ ᱜᱤᱱᱤᱥ ᱵᱩᱠ ᱨᱮ ᱢᱤᱫ ᱱᱟᱣᱟ ᱨᱮᱠᱚᱨᱰ ᱮ ᱛᱮᱭᱟᱨ ᱠᱮᱜᱼᱟ᱾ ᱛᱮᱞᱮᱝᱜᱚᱱᱟ ᱯᱚᱱᱚᱛ ᱛᱮᱭᱟᱨ ᱠᱟᱛᱮ 84 ᱪᱟᱸᱫᱚ ᱦᱩᱭ ᱥᱟᱹᱛ ᱟᱠᱟᱱᱟ ᱟᱨ ᱚᱱᱟ ᱩᱭᱦᱟᱹᱨ ᱫᱤᱥᱟᱹ ᱠᱟᱛᱮ ᱜᱮ ᱱᱚᱣᱟ ᱦᱮᱯᱨᱟᱣ ᱫᱚ ᱛᱟᱦᱮᱸ ᱠᱟᱱᱟ᱾ ᱯᱟᱨᱚᱢᱮᱱ ᱵᱟᱞᱮ ᱢᱟᱦᱟ ᱦᱤᱞᱳᱜ ᱥᱚᱨᱠᱟᱨᱮ ᱴᱷᱟᱹᱣᱠᱟᱹ ᱠᱮᱜᱼᱟ, ᱱᱚᱣᱟ ᱥᱮᱨᱢᱟ ᱠᱳᱨᱳᱱᱟ ᱟᱡᱟᱨ ᱠᱷᱟᱹᱛᱤᱨ CBSE board 12 ᱪᱟᱱᱟᱪ ᱨᱮᱭᱟᱜ ᱵᱤᱰᱟᱹᱣ ᱫᱚ ᱵᱟᱝ ᱜᱮ ᱦᱩᱭᱩᱜᱼᱟ᱾ ᱯᱟᱨᱚᱢᱮᱱ ᱥᱮᱨᱢᱟ ᱢᱮᱱᱫᱚ 2020 ᱥᱟᱹᱦᱤᱛ ᱞᱮᱠᱟᱜᱮ ᱱᱮᱥ ᱦᱚᱸ CBSE board ᱨᱮᱱ 12 ᱪᱟᱱᱟᱪ ᱨᱮᱱ ᱯᱟᱹᱴᱷᱩᱣᱟᱹ ᱠᱚ ᱢᱟᱲᱟᱝ ᱥᱮᱫ ᱠᱚ ᱨᱟᱠᱟᱵ ᱠᱚᱣᱟ᱾ ᱢᱮᱱᱠᱷᱟᱱ ᱥᱚᱨᱠᱟᱨ ᱯᱟᱦᱴᱟ ᱠᱷᱚᱱ ᱱᱚᱝᱠᱟ ᱦᱚᱸ ᱠᱟᱰᱮᱨ ᱦᱟᱛᱟᱣ ᱦᱩᱭ ᱟᱠᱟᱱᱟ, ᱡᱟᱦᱟᱸᱭ ᱯᱟᱹᱴᱷᱩᱣᱟᱹ ᱠᱚ ᱵᱤᱰᱟᱹᱣ ᱮᱢ ᱞᱟᱹᱠᱛᱤ ᱠᱚ ᱢᱚᱱᱮ ᱠᱷᱟᱱ ᱵᱤᱰᱟᱹᱣ ᱠᱚ ᱮᱢ ᱫᱟᱲᱮᱭᱟᱜᱼᱟ᱾ ᱵᱷᱟᱨᱚᱛᱤᱭᱚ ᱯᱷᱟᱹᱫ ᱠᱚ ᱟᱰᱮ ᱴᱚᱴᱷᱟ ᱨᱮᱱ ᱦᱚᱲ ᱠᱚ ᱟᱛᱮ ᱩᱛᱛᱚᱨ ᱠᱟᱥᱢᱤᱨ ᱨᱮᱭᱟᱜ ᱜᱩᱞᱢᱟᱨᱜᱽ ᱨᱮ ᱢᱤᱫᱴᱟᱝ ᱢᱟᱨᱮ ᱥᱤᱵ ᱢᱚᱱᱫᱤᱨ ᱯᱷᱟᱨᱪᱟ ᱯᱷᱟᱹᱨᱪᱤ ᱵᱟᱲᱟ ᱠᱟᱛᱮ ᱥᱟᱱᱟᱢ ᱢᱟᱹᱱᱢᱤ ᱠᱚ ᱫᱮᱵᱟ ᱥᱮᱵᱟ ᱞᱟᱹᱜᱤᱫ ᱛᱮ ᱡᱷᱤᱡ ᱥᱟᱹᱜᱩᱱ ᱠᱮᱜᱼᱟ ᱠᱚ᱾ ᱚᱱᱟ ᱢᱚᱱᱫᱤᱨ ᱫᱚ ᱢᱟᱲᱟᱝ ᱨᱮ ᱟᱹᱰᱤ ᱜᱟᱱ ᱵᱚᱞᱤᱣᱩᱰ ᱯᱷᱤᱞᱢ ᱠᱚᱨᱮ ᱦᱚᱸ ᱩᱫᱩᱜ ᱥᱚᱫᱚᱨ ᱦᱩᱭ ᱟᱠᱟᱱᱟ᱾ ᱛᱟᱞᱢᱟ ᱥᱚᱨᱠᱟᱨ ᱨᱮᱱ ᱯᱮᱴᱨᱳᱞᱤᱭᱟᱢ ᱥᱟᱶᱛᱮ ᱯᱨᱟᱠᱨᱤᱛᱤᱠ ᱜᱮᱥ ᱢᱚᱱᱛᱨᱤ ᱫᱷᱚᱨᱢᱮᱱᱫᱨᱚ ᱯᱨᱚᱫᱷᱟᱱ 2 ᱡᱩᱱ ᱨᱮ ᱩᱲᱤᱥᱥᱟ ᱯᱚᱱᱚᱛ ᱵᱷᱩᱵᱚᱱᱮᱥᱥᱚᱨ ᱤᱱᱰᱤᱭᱟᱱ ᱚᱭᱮᱞ ᱠᱚᱨᱯᱳᱨᱮᱥᱚᱱ ᱨᱮ ᱠᱳᱨᱳᱱᱟ ᱴᱤᱠᱟ ᱮᱢᱚᱜ ᱨᱮᱭᱟᱜ ᱠᱟᱹᱢᱤ ᱦᱚᱨᱟᱭ ᱩᱰᱷᱟᱹᱣ ᱥᱟᱹᱜᱩᱱ ᱠᱮᱜᱼᱟ ᱟᱨ ᱚᱸᱰᱮ ᱠᱷᱚᱱ ᱴᱤᱠᱟ ᱠᱚ ᱧᱟᱢ ᱫᱟᱲᱮᱭᱟᱜᱼᱟ LPG ᱥᱟᱶᱛᱮ ᱯᱮᱴᱨᱳᱞ ᱜᱮᱢᱮᱨ ᱜᱟᱹᱰᱤ ᱨᱮᱱ ᱰᱨᱟᱭᱵᱷᱟᱨ ᱠᱚ᱾ ᱪᱚᱱᱰᱤᱜᱚᱲ ᱨᱮᱱ 16 ᱥᱮᱨᱢᱟ ᱩᱢᱮᱨ ᱨᱮᱱ ᱢᱤᱫ ᱜᱤᱫᱽᱨᱟᱹ ᱚᱠᱥᱤᱡᱮᱱ ᱨᱮᱭᱟᱜ ᱚᱵᱷᱟᱵ ᱯᱩᱨᱟᱹᱣ ᱞᱟᱹᱜᱤᱫ ᱛᱮ ᱜᱚᱲᱚ ᱞᱟᱹᱜᱤᱫ ᱞᱟᱦᱟ ᱦᱮᱡ ᱟᱠᱟᱱᱟ᱾ ᱜᱚᱨᱚᱵ ᱥᱤᱝ ᱠᱳᱨᱳᱱᱟ ᱟᱡᱟᱨ ᱛᱮ ᱥᱤᱢᱵᱲ ᱦᱚᱪᱚ ᱟᱠᱟᱱ ᱢᱟᱹᱱᱢᱤ ᱠᱚ ᱜᱚᱲᱚ ᱮᱢ ᱞᱟᱹᱜᱤᱫ ᱛᱮ ᱚᱠᱥᱤᱡᱮᱱ ᱠᱚᱱᱥᱮᱱᱴᱨᱮᱴᱚᱨ ᱠᱤᱨᱤᱧ ᱞᱟᱹᱜᱤᱫ ᱚᱱᱞᱟᱭᱤᱱ ᱦᱚᱛᱮᱡ ᱛᱮ ᱠᱚᱭᱮᱠ ᱞᱚᱠᱷᱚ ᱴᱟᱠᱟᱭ ᱡᱟᱨᱣᱟ ᱟᱠᱟᱫᱟ᱾ ᱩᱱᱤ ᱟᱡᱟᱜ 50,000 ᱴᱟᱠᱟ ᱮᱢ ᱠᱟᱛᱮ ᱢᱤᱫᱴᱟᱝ ᱚᱠᱥᱤᱡᱮᱱ ᱠᱚᱱᱥᱮᱱᱴᱨᱮᱴᱚᱨ ᱮ ᱠᱤᱨᱤᱧ ᱞᱮᱫᱟ᱾ ᱤᱱᱟᱹ ᱛᱟᱭᱚᱢ ᱯᱷᱟᱱᱰᱟᱨᱟᱭᱡᱟᱨ ᱮᱛᱚᱦᱚᱵ ᱠᱟᱛᱮ 13 ᱜᱚᱴᱟᱝ ᱚᱠᱥᱤᱡᱮᱱ ᱠᱚᱱᱥᱮᱱᱴᱨᱮᱴᱚᱨ ᱮ ᱠᱤᱨᱤᱧ ᱟᱠᱟᱫᱟ᱾